ᱯᱩᱭᱞᱩ ᱨᱮ ᱥᱟᱱᱟᱢ ᱠᱚ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱛᱮᱦᱮᱧ ᱟᱵᱚ ᱥᱟᱶᱛᱮ ᱢᱮᱱᱟᱜ ᱠᱤᱱᱟ ᱢᱤᱫ ᱫᱤᱫᱤ ᱦᱚᱲ, ᱡᱟᱦᱟᱸᱭᱟᱜ ᱵᱷᱤᱰᱤᱭᱳ ᱠᱤᱪᱷᱩ ᱫᱤᱱ ᱞᱟᱦᱟ ᱠᱷᱚᱱᱟᱜ ᱜᱮ ᱵᱷᱟᱭᱨᱟᱞᱚᱜ ᱠᱟᱱᱟ, ᱧᱮᱞ ᱫᱟᱲᱮᱭᱟᱜ ᱠᱟᱱᱟ ᱵᱚᱱ, ᱡᱟᱦᱟᱸ ᱫᱚ ᱫᱩᱠᱷᱮᱛ ᱵᱷᱟᱨᱤ ᱠᱟᱹᱦᱱᱤ ᱢᱮᱱᱟᱜ ᱛᱟᱹᱠᱤᱱᱟ, ᱡᱟᱦᱟᱸ ᱫᱚᱠᱚ ᱠᱤᱰᱱᱟᱯ ᱮᱫ ᱠᱤᱱᱟ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜ ᱠᱟᱱᱟ, ᱱᱚᱣᱟ ᱵᱷᱤᱰᱤᱭᱳ ᱵᱷᱟᱭᱨᱟᱞᱚᱜ ᱠᱟᱱᱟ᱾ ᱮᱱᱠᱷᱟᱱ ᱱᱚᱣᱟ ᱵᱷᱤᱰᱤᱭᱳ ᱨᱮᱭᱟᱜ ᱥᱟᱹᱨᱤ ᱠᱟᱛᱷᱟ ᱵᱚᱱ ᱧᱮᱞᱟ, ᱥᱮ ᱱᱚᱣᱟ ᱵᱷᱤᱰᱤᱭᱳ ᱨᱮᱱᱟᱜ ᱥᱟᱹᱨᱤ ᱠᱟᱛᱷᱟ ᱪᱮᱫ ᱠᱟᱱᱟ, ᱚᱱᱟ ᱥᱟᱱᱟᱢᱟᱜ ᱵᱚᱱ ᱵᱟᱲᱟᱭᱟ᱾ ᱮᱱᱠᱷᱟᱱ ᱯᱟᱨᱵᱚᱛᱤ ᱫᱤᱫᱤ, ᱯᱩᱭᱞᱩ ᱟᱢᱟᱜ ᱩᱯᱨᱩᱢ ᱮᱢ ᱢᱮᱱ ᱞᱮᱠᱷᱟᱱ ᱟᱹᱰᱤ ᱱᱟᱯᱟᱭᱚᱜᱼᱟ᱾ ᱤᱧᱟᱹᱜ ᱧᱩᱛᱩᱢ ᱫᱚ ᱯᱟᱨᱵᱚᱛᱤ ᱢᱩᱨᱢᱩ, ᱤᱧ ᱡᱟᱶᱟᱭ ᱧᱩᱛᱩᱢ ᱫᱚ ᱢᱤᱨᱡᱟ ᱢᱩᱨᱢᱩ᱾ ᱟᱹᱛᱩ ᱫᱚ ᱯᱚᱸᱰᱮ ᱦᱟᱥᱟ ᱠᱟᱱᱟ, ᱴᱚᱞᱟ ᱡᱚᱱᱰᱨᱟ ᱜᱚᱰᱟ, ᱯᱳᱥᱴ ᱥᱩᱱᱫᱚᱨᱱᱚᱜᱚᱨ, ᱛᱷᱟᱱᱟ ᱥᱩᱱᱫᱚᱨᱱᱚᱜᱚᱨ, ᱡᱮᱞᱟ ᱯᱩᱨᱵᱤ ᱥᱤᱝᱵᱷᱩᱢ, ᱡᱷᱟᱲᱠᱷᱚᱸᱰ ᱨᱤᱱᱤᱡ ᱠᱟᱹᱱᱟᱹᱧ᱾ ᱟᱨ ᱟᱭᱳ ᱵᱟᱵᱟ ᱚᱲᱟᱜ ᱫᱚ ᱵᱷᱤᱛᱟᱹᱨ ᱰᱟᱹᱰᱤ, ᱟᱨ ᱚᱸᱰᱮᱱᱟᱜ ᱯᱳᱥᱴ ᱫᱚ ᱜᱤᱛᱤᱞᱚᱛᱟ, ᱛᱷᱟᱱᱟ ᱥᱩᱱᱫᱚᱨᱱᱚᱜᱚᱨ, ᱡᱮᱞᱟ ᱯᱩᱨᱵᱤ ᱥᱤᱝᱵᱷᱩᱢ, ᱡᱷᱟᱲᱠᱷᱚᱸᱰ᱾ ᱮᱠᱟᱞ᱾ ᱚᱱᱟ ᱥᱟᱶᱛᱮ ᱦᱚᱸᱜᱼᱚᱭ ᱦᱚᱞᱟ ᱢᱟᱦᱫᱮᱨ ᱡᱟᱦᱟᱸ ᱵᱷᱤᱰᱤᱭᱳ ᱢᱟ ᱯᱳᱥᱴ ᱟᱠᱟᱫᱟ, ᱡᱟᱦᱟᱸ ᱨᱮᱫᱚ ᱢᱮᱱ ᱞᱮ ᱠᱤᱰᱱᱟᱯ ᱮᱫ ᱢᱮᱭᱟ ᱠᱚ, ᱟᱹᱰᱤ ᱫᱩᱠ ᱥᱟᱞᱟᱜ ᱛᱮ ᱢᱮᱱᱟᱜ ᱢᱮᱭᱟ, ᱮᱱᱠᱷᱟᱱ ᱱᱚᱣᱟ ᱵᱷᱤᱰᱤᱭᱳ ᱨᱮᱱᱟᱜ ᱥᱟᱹᱨᱤ ᱠᱟᱛᱷᱟ ᱫᱚ ᱪᱮᱫ ᱠᱟᱱᱟ? ᱤᱧ ᱫᱚ ᱠᱳᱨᱴ ᱤᱧ ᱪᱟᱞᱟᱣ ᱞᱮᱱᱟ ᱛᱟᱦᱮᱸᱱ 25 ᱛᱟᱹᱨᱤᱠᱷ ᱦᱤᱞᱳᱜ᱾ ᱱᱚᱰᱮ ᱢᱚᱦᱟᱨᱟᱥᱴᱨᱚ ᱠᱷᱚᱱᱤᱧ ᱚᱰᱚᱠ ᱞᱮᱱᱟ ᱛᱟᱦᱮᱸᱫ, 27 ᱛᱟᱹᱨᱤᱠᱷ ᱥᱮᱛᱟᱜ ᱨᱤᱧ ᱥᱮᱴᱮᱨ ᱮᱱᱟ᱾ ᱥᱮᱛᱟᱜ ᱨᱮ ᱥᱮᱴᱮᱨ ᱠᱟᱛᱮ ᱯᱮᱲᱟ ᱚᱲᱟᱜ ᱨᱤᱧ ᱛᱟᱦᱮᱸ ᱞᱮᱱᱟ ᱛᱟᱦᱮᱸᱫ᱾ ᱚᱸᱰᱮ ᱩᱢ ᱵᱟᱲᱟ ᱠᱟᱛᱮ, ᱯᱷᱟᱨᱪᱟ ᱵᱟᱲᱟ ᱠᱟᱛᱮ ᱤᱧ ᱫᱚ ᱠᱳᱨᱴ ᱤᱧ ᱚᱰᱚᱠ ᱮᱱᱟ᱾ 10 ᱵᱟᱡᱮ ᱞᱮᱠᱟᱧ ᱚᱰᱚᱠ ᱟᱠᱟᱱᱟ ᱠᱳᱨᱴ᱾ ᱠᱳᱨᱴ ᱤᱧ ᱪᱟᱞᱟᱣ ᱮᱱᱟ᱾ ᱠᱳᱨᱴ ᱨᱮ ᱤᱧ ᱫᱚ ᱡᱟᱦᱟᱱᱟᱜ ᱦᱳᱭ ᱠᱟᱹᱡ ᱫᱷᱟᱨᱟᱧ ᱱᱟᱥᱛᱟ ᱧᱚᱜ ᱞᱮᱱᱟ ᱛᱟᱦᱮᱸᱫ ᱯᱮᱲᱟ ᱚᱲᱟᱜ ᱨᱮ᱾ ᱟᱫᱚ ᱚᱸᱰᱮ ᱠᱷᱚᱱ ᱱᱟᱥᱛᱟ ᱵᱟᱲᱟ ᱠᱟᱛᱮ ᱟᱨᱦᱚᱸ ᱥᱮᱱ ᱠᱟᱛᱮ ᱨᱮᱸᱜᱮᱡ ᱧᱚᱜ ᱠᱤᱫᱤᱧᱟ, ᱮᱱᱠᱷᱟᱱ ᱫᱚ ᱞᱟᱛᱟᱨ ᱥᱮᱫ ᱤᱧ ᱟᱬᱜᱚᱭᱮᱱᱟ᱾ ᱫᱩ ᱛᱟᱞᱟ ᱨᱮ ᱛᱟᱦᱮᱸ ᱞᱮᱱᱟᱭ ᱛᱟᱞᱮ ᱩᱠᱤᱞ᱾ ᱮᱱᱠᱷᱟᱱ ᱞᱟᱛᱟᱨ ᱥᱮᱫ ᱟᱬᱜᱚ ᱠᱟᱛᱮ ᱤᱧ ᱫᱚ ᱫᱷᱚᱥᱟᱧ ᱱᱟᱥᱛᱟ ᱡᱚᱢᱮᱫ ᱛᱟᱦᱮᱸᱫ᱾ ᱫᱷᱚᱥᱟᱧ ᱡᱚᱢᱮᱫ ᱠᱷᱟᱱ, ᱮᱱᱠᱷᱟᱱ ᱚᱸᱰᱮ ᱜᱮ ᱦᱟᱹᱢᱵᱤᱨ ᱦᱟᱸᱥᱫᱟᱜ ᱤᱧ ᱧᱮᱞ ᱠᱮᱫᱮᱭᱟ, ᱡᱚᱱᱰᱨᱟ ᱜᱚᱰᱟ ᱨᱤᱱᱤᱡ᱾ ᱟᱫᱚ ᱩᱱᱤ ᱫᱚ ᱤᱧ ᱧᱮᱞᱛᱮ ᱞᱟᱸᱫᱟᱭᱮᱫᱼᱟᱭ᱾ ᱞᱟᱸᱫᱟᱭᱮᱫ ᱠᱷᱟᱱᱮ, ᱮᱱᱠᱷᱟᱱ ᱤᱧ ᱫᱚ ᱩᱱᱟᱹᱜ ᱩᱱᱤᱭᱟᱜ ᱢᱟᱱᱮ ᱞᱟᱸᱫᱟ ᱪᱮ ᱡᱟᱦᱟᱱᱟᱜ ᱧᱮᱞ ᱠᱚᱛᱮ ᱦᱚᱸ ᱩᱱᱟᱹᱜ ᱡᱟᱦᱟᱱᱟᱜ ᱵᱟᱹᱧ ᱩᱭᱦᱟᱹᱨ ᱞᱟᱜᱼᱟ᱾ ᱢᱮᱱ ᱤᱧ ᱟᱡᱟᱜ ᱠᱟᱹᱢᱤ ᱨᱮ ᱦᱮᱡ ᱟᱠᱟᱱᱟᱭ, ᱤᱧ ᱤᱧᱟᱹᱜ ᱠᱟᱹᱢᱤ ᱨᱤᱧ ᱦᱮᱡ ᱟᱠᱟᱱᱟ᱾ ᱤᱧ ᱫᱚ ᱚᱱᱠᱟ ᱢᱚᱱᱮ ᱠᱮᱫ ᱛᱮ ᱤᱧ ᱫᱚ ᱡᱟᱦᱟᱸ ᱚᱱᱠᱟ ᱵᱟᱹᱲᱤᱡ ᱠᱚᱫᱚ ᱵᱟᱹᱧ ᱩᱭᱦᱟᱹᱨ ᱞᱟᱜᱼᱟ᱾ ᱚᱱᱠᱟᱛᱮ ᱤᱧᱟᱹᱜ ᱠᱟᱹᱢᱤ ᱫᱚ ᱥᱟᱭᱤᱱ ᱵᱟᱲᱟ ᱦᱩᱭᱮᱱᱟ, ᱠᱳᱨᱴ ᱨᱮ ᱦᱟᱹᱡᱨᱤ ᱞᱮ ᱮᱢ ᱠᱮᱜᱼᱟ᱾ ᱦᱟᱹᱡᱨᱤ ᱮᱢ ᱯᱚᱨᱮ ᱨᱮ ᱤᱧ ᱫᱚ ᱱᱟᱦᱟᱜ ᱤᱧ ᱦᱤᱡᱩᱜ ᱠᱟᱱᱟ᱾ ᱦᱤᱡᱩᱜ ᱠᱟᱱ ᱥᱚᱢᱚᱭ ᱤᱧ ᱛᱟᱭᱚᱢ ᱨᱮᱦᱚᱸ ᱵᱟᱠᱚ ᱯᱤᱪᱷᱟᱹᱧᱟ, ᱚᱱᱠᱟ ᱢᱟ ᱵᱟᱹᱧ ᱩᱭᱦᱟᱹᱨᱮᱜᱼᱟ, ᱯᱤᱪᱷᱟᱹ ᱞᱤᱫᱤᱧ ᱞᱮᱠᱟ ᱢᱟᱠᱚ᱾ ᱟᱨ ᱦᱮᱡ ᱮᱱᱟᱹᱧ ᱟᱠᱚ ᱢᱤᱫᱴᱮᱡ, ᱟᱠᱚ ᱫᱚ ᱥᱟᱺᱜᱤᱧ ᱦᱟᱱᱛᱮ ᱱᱟᱛᱮ ᱞᱮ ᱪᱟᱞᱟᱜᱼᱟ ᱥᱮ, ᱡᱮ ᱡᱟᱦᱟᱨᱚᱜᱼᱟ ᱞᱮ, ᱮᱱᱠᱷᱟᱱ ᱟᱞᱟᱜᱽ ᱟᱞᱟᱜᱽ ᱜᱟᱹᱰᱤ ᱞᱮ ᱧᱟᱢ ᱠᱮᱜᱼᱟ, ᱥᱟᱵ ᱠᱮᱜᱼᱟ ᱱᱟᱦᱟᱜ ᱞᱮ᱾ ᱤᱧ ᱫᱚ ᱚᱴᱳᱧ ᱥᱟᱵ ᱠᱮᱜᱼᱟ, ᱤᱧ ᱫᱚ ᱱᱚᱰᱮ ᱯᱞᱟᱴᱯᱷᱚᱨᱢ ᱦᱤᱡᱩᱜ ᱞᱟᱹᱜᱤᱫ ᱥᱴᱮᱥᱚᱱ, ᱟᱨ ᱚᱸᱰᱮ ᱠᱷᱚᱱ ᱱᱟᱦᱟᱜ ᱴᱨᱮᱱ ᱤᱧ ᱥᱟᱵᱟ᱾ ᱮᱱᱠᱷᱟᱱ ᱴᱨᱮᱱ ᱥᱟᱵ ᱞᱟᱹᱜᱤᱫ ᱤᱧ ᱦᱤᱡᱩᱜ ᱠᱟᱱᱟ ᱡᱚᱠᱷᱚᱱ, ᱮᱱᱠᱷᱟᱱ ᱚᱸᱰᱮ ᱢᱤᱫᱴᱮᱡ ᱠᱚᱭᱞᱟ ᱰᱩᱝᱨᱤ ᱠᱚ ᱢᱮᱛᱟᱜᱟᱜᱼᱟ᱾ ᱩᱱᱟᱹᱜ ᱫᱤᱱ ᱫᱚ ᱚᱸᱰᱮ ᱯᱩᱞᱤᱥ ᱠᱚ ᱛᱟᱦᱮᱱᱟ, ᱮᱱᱮ ᱦᱤᱞᱳᱜ ᱫᱚ ᱚᱸᱰᱮ ᱯᱩᱞᱤᱥ ᱦᱚᱸ ᱵᱟᱠᱚ ᱛᱟᱦᱮᱸ ᱞᱮᱱᱟ᱾ ᱮᱱᱠᱷᱟᱱ ᱚᱸᱰᱮ ᱚᱴᱳ ᱣᱟᱞᱟ ᱜᱮᱠᱚ ᱛᱤᱸᱜᱩ ᱦᱚᱪᱚ ᱠᱮᱫᱮᱭᱟ᱾ ᱟᱨ ᱯᱮᱥᱮᱧᱡᱟᱨ ᱫᱚ ᱟᱞᱮ ᱯᱮ ᱦᱚᱲ ᱥᱩᱢᱩᱝ ᱞᱮ ᱛᱟᱦᱮᱸ ᱞᱮᱱᱟ ᱛᱟᱦᱮᱸᱫ, ᱤᱧ ᱛᱟᱦᱮᱸ ᱞᱮᱱᱟ ᱟᱨ ᱵᱟᱨᱭᱟ ᱠᱚᱲᱟ ᱜᱤᱫᱽᱨᱟᱹ ᱠᱤᱱ ᱛᱟᱦᱮᱸ ᱞᱮᱱᱟ ᱟᱨ ᱰᱨᱟᱭᱵᱷᱟᱨ ᱮ ᱛᱟᱦᱮᱸ ᱞᱮᱱᱟ᱾ ᱮᱱᱠᱷᱟᱱ ᱩᱱᱤ ᱰᱨᱟᱭᱵᱷᱟᱨ ᱠᱚ ᱛᱤᱸᱜᱩ ᱦᱚᱪᱚ ᱠᱮᱫᱮ ᱛᱮ ᱢᱮᱛᱟᱭ ᱠᱟᱱᱟ ᱠᱚ, "ᱛᱤᱸᱜᱩᱭ ᱢᱮ", ᱮᱱᱠᱷᱟᱱ ᱛᱤᱸᱜᱩ ᱠᱮᱜᱼᱟ᱾ ᱮᱱᱠᱷᱟᱱ ᱢᱮᱛᱟᱭ ᱠᱟᱱᱟ ᱠᱚ, "ᱱᱩᱭᱟᱜ ᱫᱚ ᱵᱚᱦᱚᱜ ᱵᱟᱭ ᱠᱟᱹᱢᱤᱭᱮᱜᱼᱟ", ᱢᱮᱱᱟ ᱠᱚ, "ᱱᱩᱭ ᱞᱮ ᱯᱟᱱᱛᱮᱭᱮ ᱠᱟᱱᱟ", ᱚᱱᱠᱟᱭᱮᱜᱼᱟ ᱠᱚ᱾ ᱮᱱᱠᱷᱟᱱ ᱤᱧ ᱩᱱᱤ ᱰᱨᱟᱭᱵᱷᱟᱨ ᱠᱤ ᱨᱟᱜ ᱟᱛᱮᱱ ᱤᱧ ᱢᱮᱛᱟᱭ ᱠᱟᱱᱟ ᱡᱮ, "ᱤᱧ ᱫᱚ ᱱᱩᱠᱩ ᱦᱚᱲ ᱫᱚ ᱵᱟᱹᱧ ᱴᱷᱤᱠᱟᱹ ᱟᱠᱟᱫ ᱠᱚᱣᱟ ᱟᱨ ᱤᱧᱟᱹᱜ ᱫᱤᱢᱟᱜᱽ ᱫᱚ ᱥᱟᱹᱦᱤ ᱜᱮᱭᱟ", ᱢᱮᱛᱟᱭ ᱠᱟᱹᱱᱟᱹᱧ, "ᱤᱧ ᱫᱚ ᱢᱚᱦᱟᱨᱟᱥᱴᱨᱚ ᱠᱷᱚᱱ ᱱᱚᱰᱮᱧ ᱦᱮᱡ ᱟᱠᱟᱱᱟ, ᱠᱳᱨᱴ ᱨᱮ ᱡᱮ ᱠᱮᱥ ᱛᱤᱧ ᱪᱟᱞᱟᱜ ᱠᱟᱱᱟ, ᱠᱮᱥ ᱤᱧ ᱧᱮᱞᱮᱜᱼᱟ, ᱦᱳᱭ, ᱞᱟᱲᱟᱜ ᱠᱟᱹᱱᱟᱹᱧ", ᱢᱮᱛᱟᱭ ᱠᱟᱹᱱᱟᱹᱧ, "ᱤᱧ ᱫᱚ ᱱᱚᱣᱟ ᱢᱮᱱᱴᱟᱞ ᱢᱟᱭᱤᱱᱰ ᱦᱚᱲ ᱫᱚᱧ ᱵᱟᱝ ᱠᱟᱱᱟ", ᱢᱮᱛᱟᱭ ᱠᱟᱹᱱᱟᱹᱧ, "ᱵᱮᱥ ᱦᱚᱲ ᱠᱟᱹᱱᱟᱹᱧ, ᱱᱩᱠᱩ ᱤᱧ ᱠᱚ ᱠᱤᱰᱱᱮᱯ ᱤᱧ ᱠᱟᱱᱟ, ᱚᱱᱟ ᱦᱚᱧ ᱞᱟᱹᱭ ᱟᱠᱚ ᱠᱟᱱᱟ᱾" ᱮᱱᱦᱚᱸ ᱩᱱᱤ ᱴᱮᱢᱯᱩ ᱣᱟᱞᱟ ᱫᱚᱠᱚ ᱥᱟᱦᱟ ᱠᱮᱫᱮ ᱛᱮᱠᱚ ᱩᱱᱤ ᱫᱚ ᱪᱟᱞᱟᱣ ᱮᱱᱟᱭ᱾ ᱪᱟᱞᱟᱣ ᱮᱱᱟ ᱠᱚ, ᱮᱱᱠᱷᱟᱱ ᱤᱧ ᱫᱚ ᱦᱚᱨᱚᱵᱚᱨᱚ ᱠᱚ ᱨᱟᱠᱟᱵ ᱤᱧ ᱠᱟᱱᱟ ᱱᱟᱦᱟᱜ ᱵᱟᱭᱤᱠ ᱨᱮ, ᱵᱟᱭᱤᱠ ᱨᱮᱠᱚ ᱨᱟᱠᱟᱵ ᱤᱧ ᱠᱷᱟᱱ, ᱮᱱᱠᱷᱟᱱ ᱥᱟᱭᱞᱮᱱᱥᱟᱨ ᱢᱟ ᱞᱚᱞᱚ ᱜᱮ ᱛᱟᱦᱮᱸ ᱞᱮᱱᱟ᱾ ᱮᱱᱠᱷᱟᱱ ᱥᱟᱭᱞᱮᱱᱥᱟᱨ ᱞᱚᱞᱚ ᱜᱮ ᱛᱟᱦᱮᱸ ᱞᱮᱱ ᱠᱷᱟᱱ ᱫᱚ, ᱮᱱᱠᱷᱟᱱ ᱤᱧ ᱥᱚᱦᱚᱨ ᱟᱬᱜᱚᱭᱮᱱᱟᱹᱧ ᱟᱨ ᱤᱧ ᱫᱚ ᱫᱟᱹᱲ ᱠᱮᱜᱼᱟᱹᱧ, ᱫᱟᱹᱲ ᱠᱮᱜᱼᱟᱹᱧ ᱠᱚᱭᱞᱟ ᱰᱩᱝᱨᱤ ᱥᱮᱫ ᱨᱮ᱾ ᱚᱱᱛᱮ ᱢᱤᱫᱴᱮᱡ ᱢᱚᱱᱫᱤᱨ ᱢᱮᱱᱟᱜᱼᱟ, ᱪᱮᱫ ᱢᱚᱱᱫᱤᱨ, ᱫᱩᱨᱜᱟᱹ ᱢᱚᱱᱫᱤᱨ ᱠᱟᱱᱟ ᱥᱮ ᱥᱤᱵ ᱢᱚᱱᱫᱤᱨ ᱠᱟᱱᱟ, ᱩᱱᱟᱹᱜ ᱵᱟᱹᱧ ᱩᱭᱦᱟᱹᱨᱮᱜᱼᱟ᱾ ᱮᱱᱠᱷᱟᱱ ᱚᱱᱛᱮ ᱨᱮ ᱪᱟᱞᱟᱣ ᱠᱟᱛᱮ ᱤᱧ ᱦᱚᱦᱚᱣᱟᱫ ᱠᱚᱣᱟ ᱵᱟᱨ ᱯᱮ ᱦᱚᱲ, ᱦᱚᱦᱚᱣᱟᱫ ᱠᱚ ᱠᱷᱟᱡ ᱵᱟᱪᱟ ᱵᱟᱪᱟᱧ ᱦᱚᱦᱚ ᱠᱮᱫ ᱠᱷᱟᱱ ᱚᱰᱚᱠ ᱮᱱᱟ ᱠᱚ, ᱯᱟᱧᱡᱟᱵᱤ ᱠᱚ ᱠᱚ ᱛᱟᱦᱮᱸ ᱞᱮᱱᱟ ᱛᱟᱦᱮᱸᱫ᱾ ᱮᱱᱠᱷᱟᱱ ᱩᱱᱠᱩ ᱠᱚ ᱢᱮᱱᱮᱫᱼᱟ, "ᱪᱮᱫ, ᱠᱭᱟ ᱦᱩᱣᱟ ᱵᱮᱴᱤ?" ᱮᱱᱠᱷᱟᱱ ᱤᱧᱤᱧ ᱢᱮᱛᱟ ᱠᱚ ᱠᱟᱱᱟ, "ᱠᱤᱰᱱᱮᱯ ᱠᱟᱨ ᱨᱟᱦᱟ ᱦᱮ ᱢᱮᱨᱮ ᱠᱚ", ᱢᱮᱛᱟᱭ ᱠᱟᱹᱱᱟᱹᱧ, "ᱦᱟᱢ ᱛᱚ ᱟᱭᱮ ᱛᱷᱮ ᱠᱳᱨᱴ, ᱢᱮᱨᱟ ᱰᱮᱴ ᱛᱷᱟ, ᱟᱡ ᱠᱟ ᱰᱮᱴ ᱦᱮ, ᱤᱥᱞᱤᱭᱮ ᱦᱟᱢ ᱠᱳᱨᱴ ᱟᱭᱮ ᱛᱷᱮ, ᱦᱟᱢ ᱢᱚᱦᱟᱨᱟᱥᱴᱨᱚ ᱢᱮ ᱨᱟᱦᱛᱮ ᱦᱮ, ᱛᱚ ᱮ ᱞᱳᱜ ᱠᱤᱰᱱᱮᱯ ᱠᱟᱨ ᱨᱟᱦᱟ ᱦᱮ ᱢᱮᱨᱮ ᱠᱚ", ᱚᱱᱠᱟ ᱦᱟᱜ ᱠᱚᱧ᱾ ᱮᱱᱠᱷᱟᱱ ᱩᱱᱠᱩ ᱠᱚ ᱢᱮᱱᱟ, "ᱠᱚᱱ ᱦᱮ?" ᱢᱮᱛᱟ ᱠᱚ ᱠᱟᱹᱱᱟᱹᱧ, "ᱛᱤᱱ ᱞᱟᱲᱠᱟ ᱦᱮ, ᱫᱳ ᱵᱟᱭᱤᱠ ᱥᱮ ᱟᱭᱟ ᱦᱮ", ᱚᱱᱠᱟ ᱦᱟᱠᱚ ᱠᱟᱹᱱᱟᱹᱧ᱾ ᱮᱱᱠᱷᱟᱱ ᱛᱟᱭᱚᱢ ᱫᱚ ᱩᱱᱠᱩ ᱚᱠᱟ ᱥᱮᱫ ᱠᱚ ᱯᱟᱸᱡᱟ ᱠᱤᱫᱤᱧᱟ ᱠᱚ ᱪᱮ ᱵᱟᱠᱚ ᱯᱟᱸᱡᱟ ᱞᱤᱫᱤᱧᱟ, ᱚᱱᱟ ᱦᱚᱸ ᱵᱟᱹᱧ ᱧᱮᱞ ᱞᱮᱫ ᱠᱚᱣᱟ᱾ ᱤᱧ ᱫᱚ ᱤᱧᱟᱹᱜ ᱡᱤᱣᱤ ᱵᱟᱧᱪᱟᱣ ᱞᱟᱹᱜᱤᱫ ᱫᱚᱧ ᱫᱟᱹᱲ ᱠᱮᱜᱼᱟ᱾ ᱟᱨ ᱯᱩᱞᱤᱥ ᱮᱱᱠᱷᱟᱱ ᱚᱠᱚᱭ, ᱢᱤᱫ ᱰᱚᱲᱟᱝ, ᱢᱤᱫ ᱰᱚᱲᱟᱝ ᱱᱚᱰᱮ, ᱚᱠᱚᱭ ᱠᱚ ᱠᱤᱰᱱᱮᱯᱮᱫ ᱢᱮᱭᱟ? ᱩᱱᱠᱩ ᱯᱮ ᱦᱚᱲ᱾ ᱚᱠᱚᱭ ᱠᱚ ᱠᱤᱰᱱᱮᱯ ᱤᱧ ᱠᱟᱱᱟ, ᱡᱚᱱᱰᱨᱟ ᱤᱫᱤ ᱠᱟᱛᱮ ᱤᱧ ᱢᱟ ᱚᱠᱚᱭ ᱥᱟᱞᱟᱜ ᱦᱚᱸ ᱵᱟᱹᱧ ᱱᱮᱭᱟᱣ ᱟᱠᱟᱱᱟ ᱪᱮ ᱵᱟᱹᱧ ᱨᱚᱯᱚᱲ ᱟᱠᱟᱱᱟ᱾ ᱱᱤᱛᱚᱜ ᱤᱧ ᱫᱚ ᱡᱚᱱᱰᱨᱟ ᱜᱚᱰᱟ ᱦᱚᱲ ᱜᱮ ᱱᱟᱦᱟᱜ ᱡᱟᱦᱟᱸᱧ ᱫᱳᱥ ᱟᱠᱟᱫ ᱠᱚᱣᱟ ᱟᱨ ᱤᱧ ᱡᱟᱶᱟᱭ ᱜᱮ᱾ ᱤᱧ ᱫᱚ ᱱᱤᱠᱩᱣᱟᱜ ᱤᱭᱟᱹ ᱜᱮᱧ ᱵᱩᱡᱷᱟᱹᱣᱮᱫᱼᱟ, ᱱᱤᱠᱩ ᱠᱟᱱ ᱜᱮᱭᱟ ᱠᱚ᱾ ᱪᱤᱠᱟᱹᱛᱮ ᱤᱧ ᱚᱠᱚᱭ ᱥᱟᱞᱟᱜ ᱦᱚᱸ ᱵᱟᱹᱧ ᱱᱮᱭᱟᱣ ᱨᱚᱯᱚᱲ ᱟᱠᱟᱱᱟ? ᱮᱱᱠᱷᱟᱱ ᱚᱠᱚᱭᱤᱧ ᱫᱤᱥᱟᱹ ᱠᱚᱣᱟ? ᱚᱠᱚᱭᱤᱧ ᱫᱤᱥᱟᱹ ᱠᱚᱣᱟ? ᱮᱠᱟᱞ᱾ ᱟᱨ ᱢᱤᱫᱴᱟᱝ ᱠᱟᱛᱷᱟᱧ ᱠᱞᱤᱭᱟᱨᱟ, ᱱᱚᱰᱮ ᱡᱟᱦᱟᱸᱭ ᱠᱚᱵᱚᱱ ᱧᱮᱞ ᱮᱫᱟ, ᱡᱟᱦᱟᱸ ᱞᱮᱠᱟ ᱢᱤᱫᱴᱮᱱ ᱴᱤᱵᱷᱤ ᱫᱤᱥᱚᱢ ᱨᱮ ᱢᱤᱫ ᱤᱱᱴᱟᱨᱵᱷᱤᱭᱩ ᱦᱮᱡ ᱟᱠᱟᱱᱟ, ᱡᱟᱦᱟᱸ ᱫᱚ ᱪᱟᱸᱫᱟᱱ ᱢᱟᱹᱭ ᱧᱩᱛᱩᱢ ᱛᱮ ᱥᱮ ᱪᱟᱸᱫᱟᱱ ᱢᱩᱨᱢᱩ ᱧᱩᱛᱩᱢ ᱛᱮ, ᱮᱱᱠᱷᱟᱱ ᱚᱱᱟ ᱡᱟᱦᱟᱸ ᱴᱤᱵᱷᱤ ᱫᱤᱥᱚᱢ ᱤᱱᱴᱟᱨᱵᱷᱤᱭᱩ ᱮᱢ ᱟᱠᱟᱫᱟᱭ ᱪᱟᱸᱫᱟᱱ ᱢᱟᱹᱭ ᱛᱟᱹᱠᱤᱱ ᱫᱚ, ᱚᱱᱟ ᱫᱚ ᱢᱤᱫᱴᱮᱱ ᱧᱩᱛᱩᱢᱮ ᱛᱮᱭᱟᱨ ᱟᱠᱟᱫᱟᱭ, ᱡᱟᱦᱟᱸ ᱫᱚ ᱨᱤᱭᱮᱞ ᱧᱩᱛᱩᱢ ᱫᱚ ᱦᱩᱭᱩᱜ ᱠᱟᱱ ᱛᱟᱹᱠᱤᱱᱟ ᱯᱟᱨᱵᱚᱛᱤ ᱢᱩᱨᱢᱩ᱾ ᱮᱱᱠᱷᱟᱱ ᱱᱚᱣᱟ ᱡᱟᱦᱟᱸ ᱠᱚᱱᱯᱷᱤᱭᱩᱡᱽ ᱛᱟᱦᱮᱸ ᱠᱟᱱᱟ, ᱚᱱᱟ ᱥᱟᱱᱟᱢ ᱦᱚᱲᱟᱜ ᱤᱧ ᱚᱪᱚᱜ ᱠᱮᱫ ᱛᱟᱵᱚᱱᱟ ᱡᱮ ᱚᱱᱟ ᱡᱟᱦᱟᱸ ᱥᱴᱳᱨᱤ ᱵᱚᱱ ᱧᱮᱞ ᱟᱠᱟᱫᱟ ᱥᱮ ᱚᱱᱟ ᱫᱚ ᱨᱤᱭᱮᱞ ᱥᱴᱳᱨᱤ ᱠᱟᱱᱟ, ᱨᱤᱭᱮᱞ ᱠᱟᱹᱦᱱᱤ ᱠᱟᱱᱟ᱾ ᱱᱚᱣᱟ ᱫᱚ ᱪᱟᱸᱫᱟᱱ ᱢᱟᱹᱭ ᱛᱟᱹᱠᱤᱱ ᱜᱮ ᱚᱱᱟ ᱨᱮ ᱤᱱᱴᱟᱨᱵᱷᱤᱭᱩ ᱠᱤᱱ ᱮᱢ ᱞᱮᱫ ᱛᱟᱦᱮᱸᱱᱟ, ᱡᱟᱦᱟᱸ ᱫᱚ ᱯᱟᱨᱵᱚᱛᱤ ᱢᱩᱨᱢᱩ᱾ ᱫᱤᱫᱤ, ᱚᱱᱟ ᱛᱟᱭᱚᱢ ᱢᱮᱱ ᱢᱮ᱾ ᱦᱳᱭ, ᱮᱱᱠᱷᱟᱱ ᱚᱱᱟ ᱛᱟᱭᱚᱢ ᱛᱮᱦᱚᱸ ᱤᱧ ᱯᱩᱞᱤᱥ ᱛᱷᱟᱱᱟ ᱵᱟᱹᱧ ᱪᱟᱞᱟᱣ ᱞᱮᱱᱟ᱾ ᱪᱮᱫ ᱞᱟᱹᱜᱤᱫ ᱛᱮ? ᱢᱟᱞᱦᱟ ᱛᱷᱟᱱᱟ ᱨᱮ ᱤᱧᱤᱧ ᱠᱮᱥ ᱞᱟᱜ ᱛᱟᱦᱮᱱ᱾ ᱤᱧ ᱥᱟᱯᱳᱨᱴ ᱵᱟᱝ ᱦᱚᱲ ᱠᱷᱟᱹᱛᱤᱨ ᱛᱮ ᱤᱧᱟᱹᱜ ᱚᱸᱰᱮ, ᱢᱟᱱᱮ, ᱤᱧ ᱜᱮ ᱜᱟᱹᱞᱛᱤ ᱨᱤᱧ ᱞᱮᱠᱷᱟᱭᱮᱱᱟ᱾ ᱟᱨ ᱡᱟᱦᱟᱸ ᱡᱮ ᱥᱩᱱᱫᱚᱨᱱᱚᱜᱚᱨ ᱛᱷᱟᱱᱟᱧ ᱪᱟᱞᱟᱣ ᱞᱮᱱᱟ ᱛᱟᱦᱮᱸᱫ, ᱚᱸᱰᱮ ᱠᱮᱥ ᱞᱟᱹᱜᱤᱫ ᱛᱮ, ᱦᱳᱭ, FIR ᱞᱟᱹᱜᱤᱫ ᱛᱮ, ᱮᱱᱠᱷᱟᱱ ᱚᱸᱰᱮ ᱦᱚᱸ ᱤᱧᱟᱹᱜ ᱠᱟᱛᱷᱟ ᱵᱟᱠᱚ ᱟᱸᱡᱚᱢ ᱞᱟᱜᱼᱟ᱾ ᱮᱱᱠᱷᱟᱱ ᱚᱠᱟᱨᱤᱧ ᱪᱟᱞᱟᱜᱼᱟ? ᱪᱤᱞᱤ ᱴᱷᱮᱱᱤᱧ ᱟᱨᱫᱟᱥᱟ ᱟᱨ ᱪᱤᱞᱤ ᱴᱷᱮᱱᱤᱧ ᱨᱚᱲᱟ? ᱚᱱᱟ ᱠᱷᱟᱹᱛᱤᱨ ᱛᱮ ᱤᱧᱤᱧ ᱩᱭᱦᱟᱹᱨ ᱠᱮᱜᱼᱟ ᱡᱮ ᱤᱧ ᱫᱚ ᱫᱤᱥᱚᱢ ᱦᱚᱲ ᱜᱤᱧ ᱞᱟᱹᱭ ᱟᱠᱚᱣᱟ᱾ ᱟᱹᱛᱩ ᱴᱚᱞᱟ ᱦᱚᱲ ᱦᱚᱸ ᱵᱟᱠᱚ ᱜᱚᱲᱚ, ᱛᱷᱟᱱᱟ ᱯᱩᱞᱤᱥ ᱦᱚᱸ ᱵᱟᱠᱚ ᱜᱚᱲᱚ ᱟᱹᱫᱤᱧᱟ᱾ ᱮᱱᱠᱷᱟᱱ ᱪᱤᱞᱤ ᱴᱷᱮᱱᱤᱧ ᱟᱥᱚᱜᱼᱟ? ᱪᱤᱞᱤ ᱴᱷᱮᱱᱤᱧ ᱨᱟᱜ ᱱᱮᱦᱚᱨᱚᱜᱼᱟ? ᱫᱤᱥᱚᱢ ᱦᱚᱲ ᱴᱷᱮᱱ ᱜᱮᱥᱮᱧ ᱨᱟᱜ ᱱᱮᱦᱚᱨᱚᱜᱼᱟ᱾ ᱠᱤᱪᱷᱩ ᱜᱟᱱ ᱦᱚᱲ ᱫᱚ ᱚᱱᱟ ᱥᱟᱶ ᱵᱮᱥ ᱡᱮ ᱤᱧᱟᱹᱜ ᱠᱟᱛᱷᱟ ᱠᱚ ᱩᱭᱦᱟᱹᱨ ᱟᱨ ᱵᱩᱡᱷᱟᱹᱣ ᱫᱟᱲᱮᱭᱟᱜᱼᱟ ᱠᱚ᱾ ᱚᱱᱟ ᱥᱟᱶᱛᱮ ᱡᱟᱦᱟᱸ ᱞᱮᱠᱟ, ᱮᱠᱟᱞ, ᱮᱠᱟᱞ, ᱚᱱᱟ ᱜᱷᱚᱴᱚᱱᱟ ᱠᱚ ᱴᱤᱵᱷᱤ ᱫᱤᱥᱚᱢ ᱨᱮ ᱟᱸᱡᱚᱢ ᱦᱩᱭ ᱠᱟᱱᱟ, ᱡᱟᱦᱟᱸᱭ ᱠᱚ ᱵᱟᱵᱚᱱ ᱟᱸᱡᱚᱢ ᱟᱠᱟᱫᱟ, ᱚᱱᱟ ᱦᱚᱸ ᱞᱤᱝᱠ ᱰᱤᱥᱠᱨᱤᱯᱥᱚᱱ ᱨᱮᱧ ᱮᱢ ᱠᱟᱜᱼᱟ, ᱟᱨ ᱥᱟᱱᱟᱢᱟᱜ ᱵᱚᱱ ᱧᱮᱞᱟ᱾ ᱚᱱᱟ ᱥᱟᱶᱛᱮ ᱱᱤᱛ ᱫᱷᱟᱹᱵᱤᱡ ᱡᱟᱦᱟᱸ ᱨᱮ ᱚᱱᱟ ᱧᱩᱛᱩᱢ ᱵᱤᱱ ᱞᱟᱹᱭ ᱠᱮᱫᱟ, ᱚᱱᱟ ᱧᱩᱛᱩᱢ, ᱚᱸᱰᱮ ᱠᱷᱚᱱᱟᱜ ᱠᱚ ᱞᱟᱜᱟ ᱠᱮᱫ ᱵᱤᱱᱟ, ᱮᱱᱠᱷᱟᱱ ᱚᱸᱰᱮᱱ ᱠᱚ ᱡᱟᱦᱟᱸᱭ ᱢᱟᱹᱡᱷᱤ ᱯᱟᱨᱜᱟᱱᱟ ᱢᱚᱦᱚᱞ, ᱚᱱᱟ ᱥᱟᱶᱛᱮ ᱥᱟᱶᱛᱟ ᱥᱩᱥᱟᱹᱨᱤᱭᱟᱹ ᱠᱚ, ᱩᱱᱠᱩ ᱵᱤᱱ ᱵᱟᱲᱟᱭ ᱦᱚᱪᱚ ᱞᱮᱫ ᱠᱚᱣᱟ? ᱟᱹᱞᱤᱧ ᱢᱟ ᱩᱱᱟᱹᱜ ᱫᱤᱱ ᱢᱟ ᱱᱚᱢᱵᱚᱨ ᱦᱚᱸ ᱵᱟᱭ ᱛᱟᱦᱮᱸ ᱞᱮᱱᱟ ᱛᱟᱦᱮᱸᱫ, ᱮᱱᱠᱷᱟᱱ ᱫᱚ ᱵᱟᱹᱞᱤᱧ ᱵᱟᱲᱟᱭ ᱦᱚᱪᱚ ᱞᱮᱫ ᱠᱚᱣᱟ ᱛᱟᱦᱮᱸᱫ᱾ ᱟᱫᱚ ᱱᱤᱛᱚᱜ ᱱᱚᱢᱵᱚᱨ ᱠᱚ ᱧᱟᱢ ᱵᱟᱲᱟ ᱠᱟᱛᱮᱫ ᱫᱚᱠᱚ ᱱᱟᱦᱟᱜ ᱞᱤᱧ ᱵᱟᱲᱟᱭ ᱦᱚᱪᱚ ᱟᱠᱟᱫ ᱠᱚᱜᱮᱭᱟ᱾ ᱟᱫᱚ ᱠᱚ ᱢᱮᱱᱮᱫᱼᱟ, ᱚᱠᱚᱭ ᱵᱤᱱ ᱵᱟᱲᱟᱭ ᱦᱚᱪᱚ ᱟᱠᱟᱫᱮᱭᱟ? ᱦᱮᱸ? ᱚᱠᱚᱭ ᱵᱤᱱ ᱵᱟᱲᱟᱭ ᱦᱚᱪᱚ ᱟᱠᱟᱫᱮᱭᱟ? ᱟᱹᱞᱤᱧ ᱞᱤᱧ ᱵᱟᱲᱟᱭ ᱦᱚᱪᱚ ᱟᱠᱟᱫᱮᱭᱟ ᱱᱩᱭ ᱫᱟᱥᱢᱟᱛ ᱦᱟᱸᱥᱫᱟ ᱯᱟᱨᱜᱟᱱᱟ ᱱᱟᱦᱟᱜ᱾ ᱟᱪᱪᱷᱟ, ᱮᱱᱠᱷᱟᱱ ᱪᱮᱫ ᱮ ᱢᱮᱱ ᱮᱫᱟᱭ? ᱢᱮᱱᱮᱫᱼᱟ, ᱟᱞᱮ ᱞᱮ ᱜᱟᱞᱢᱟᱨᱟᱣ ᱞᱮᱜᱮ ᱟᱨ ᱞᱤᱧ ᱞᱟᱹᱭ ᱟᱹᱵᱤᱱ ᱠᱟᱱᱟ᱾ ᱟᱪᱪᱷᱟ᱾ ᱟᱨ ᱚᱱᱟ ᱥᱟᱶᱛᱮ ᱟᱨ ᱡᱟᱦᱟᱸᱭ ᱠᱚ ᱚᱸᱰᱮ ᱥᱟᱶᱛᱟ ᱥᱩᱥᱟᱹᱨᱤᱭᱟᱹ ᱠᱚ ᱥᱮ ᱡᱟᱦᱟᱸᱭ ᱢᱟᱹᱡᱷᱤ ᱵᱟᱵᱟ ᱠᱚ, ᱚᱱᱠᱟ ᱡᱟᱦᱟᱸᱭ ᱵᱟᱹᱵᱤᱱ ᱵᱟᱲᱟᱭ ᱦᱚᱪᱚ ᱠᱚᱣᱟ ᱩᱱᱠᱤᱱ ᱪᱷᱟᱲᱟ? ᱩᱱᱠᱤᱱ ᱪᱷᱟᱲᱟ ᱫᱚ ᱛᱟᱞᱥᱟ ᱢᱟᱹᱡᱷᱤ ᱞᱤᱧ ᱵᱟᱲᱟᱭ ᱦᱚᱪᱚ ᱞᱮᱫᱮ ᱛᱟᱦᱮᱸᱫ᱾ ᱛᱟᱞᱥᱟ ᱢᱟᱹᱡᱷᱤ ᱞᱤᱧ ᱢᱮᱛᱟᱫ ᱫᱮᱭᱟ, ᱪᱮᱫ, ᱦᱳᱭ, ᱱᱚᱣᱟ ᱨᱮ ᱪᱮᱫ ᱞᱮᱠᱟ ᱵᱤᱪᱟᱹᱨ ᱪᱮ ᱡᱟᱦᱟᱱᱟᱜ, ᱡᱟᱦᱟᱸ ᱞᱮᱠᱟᱛᱮ ᱤᱧ ᱢᱟᱱᱮ ᱱᱮᱭᱟᱭᱤᱧ ᱧᱟᱢ ᱢᱟ, ᱤᱱᱟᱹᱜᱤᱧ ᱠᱷᱚᱡᱚᱜ ᱠᱟᱱᱟ, ᱚᱱᱠᱟ ᱟᱠᱚ ᱠᱟᱹᱱᱟᱹᱧ᱾ ᱟᱫᱚ ᱠᱚ ᱢᱮᱱᱟ, "ᱴᱷᱤᱠ ᱜᱮᱭᱟ, ᱜᱟᱯᱟᱞᱢᱟᱨᱟᱣ ᱞᱮᱱ ᱜᱮᱞᱮ", ᱤᱱᱟᱹ ᱜᱮᱠᱚ ᱢᱮᱛᱟᱜ ᱞᱤᱧᱟ ᱡᱚᱛᱚ ᱜᱮ᱾ ᱟᱫᱚ ᱮᱱᱠᱷᱟᱱ ᱫᱤᱫᱤ, ᱦᱮᱸ, ᱦᱮᱸ, ᱦᱮᱸ᱾ ᱮᱱᱠᱷᱟᱱ ᱱᱤᱛ ᱡᱟᱦᱟᱸ ᱞᱮᱠᱟ ᱟᱹᱵᱤᱱᱤᱡ ᱡᱟᱶᱟᱭ ᱦᱚᱸ ᱱᱚᱝᱠᱟᱭ ᱟᱱᱟᱴᱮᱫ ᱵᱤᱱᱟᱭ, ᱚᱥᱩᱵᱤᱫᱷᱟᱭᱮᱫ ᱵᱤᱱᱟᱭ, ᱮᱱᱠᱷᱟᱱ ᱱᱤᱛᱚᱜ ᱫᱚ ᱚᱠᱟᱨᱮ ᱢᱮᱱᱟᱜ ᱵᱤᱱᱟ? ᱟᱹᱞᱤᱧ ᱫᱚ ᱱᱤᱛᱚᱜ ᱫᱚ ᱢᱚᱦᱟᱨᱟᱥᱴᱨᱚ ᱨᱮ ᱢᱮᱱᱟᱜ ᱞᱤᱧᱟ᱾ ᱚᱱᱟ ᱠᱟᱹᱢᱤ ᱵᱟᱠᱷᱨᱟ ᱚᱸᱰᱮ ᱵᱤᱱ ᱥᱮᱱ ᱟᱠᱟᱱᱟ ᱵᱤᱱ? ᱦᱳᱭ, ᱠᱟᱹᱢᱤᱭᱮᱫᱼᱟ ᱞᱤᱧ, ᱡᱚᱢᱮᱫᱼᱟ ᱞᱤᱧ᱾ ᱱᱤᱛᱚᱜ ᱫᱚ ᱚᱱᱠᱟ ᱜᱮ ᱚᱵᱚᱥᱛᱟ ᱛᱟᱹᱞᱤᱧ ᱦᱩᱭ ᱟᱠᱟᱱᱟ, ᱢᱟᱱᱮ ᱱᱤᱛ ᱞᱤᱧ ᱠᱟᱢᱟᱣ ᱟᱹᱜᱩᱭᱮᱫᱼᱟ, ᱱᱤᱛ ᱞᱤᱧ ᱡᱚᱢᱮᱫᱼᱟ᱾ ᱟᱨ ᱮᱱᱠᱷᱟᱱ ᱜᱤᱫᱽᱨᱟᱹ ᱠᱚ? ᱜᱤᱫᱽᱨᱟᱹ ᱫᱚ ᱟᱡ ᱥᱟᱞᱟᱜ ᱢᱮᱱᱟᱜ ᱠᱤᱱᱟ᱾ ᱜᱤᱫᱽᱨᱟᱹ ᱦᱚᱸᱠᱚ ᱢᱟᱱᱟ ᱠᱮᱫ ᱠᱤᱱᱟ ᱡᱮ ᱟᱢ ᱟᱭᱳ ᱥᱟᱞᱟᱜ ᱟᱞᱚ ᱵᱤᱱ ᱨᱚᱯᱚᱲᱟ᱾ ᱦᱩᱰᱤᱧ ᱦᱩᱰᱤᱧ ᱠᱷᱚᱱᱤᱧ ᱦᱟᱨᱟ ᱠᱮᱫ ᱠᱤᱱᱟ, ᱠᱟᱹᱴᱤᱡ ᱵᱟᱞᱮ ᱠᱷᱚᱱ᱾ ᱩᱱ ᱥᱚᱢᱚᱭ ᱫᱚ ᱪᱤᱞᱤ ᱦᱚᱸ ᱵᱟᱠᱚ ᱦᱟᱨᱟ ᱜᱚᱲᱚ ᱟᱹᱫᱤᱧᱟ, ᱵᱟᱠᱚ ᱧᱮᱞ ᱜᱚᱲᱚ ᱟᱹᱫᱤᱧᱟ᱾ ᱱᱤᱛᱚᱜ ᱤᱧ ᱦᱟᱨᱟ ᱢᱟᱨᱟᱝ ᱠᱮᱫ ᱠᱤᱱ ᱠᱷᱟᱱ ᱱᱤᱛᱚᱜ ᱫᱚ ᱡᱚᱛᱚ ᱦᱚᱲ ᱛᱮᱠᱚ ᱢᱟᱱᱟᱭᱮᱫ ᱠᱤᱱᱟ ᱡᱮ ᱵᱟᱝᱟ, ᱟᱢ ᱟᱭᱳ ᱜᱮ ᱜᱟᱹᱞᱛᱤ ᱜᱮᱭᱟ᱾ ᱯᱟᱦᱞᱮ ᱛᱚ ᱧᱮᱞ ᱯᱮ ᱚᱠᱟᱨᱮ ᱪᱮᱫ ᱪᱤᱠᱟᱹ ᱟᱠᱟᱱᱟ, ᱪᱮᱫ ᱫᱚ ᱵᱟᱝᱟ᱾ ᱡᱟᱦᱟᱱᱟᱜ ᱛᱚ ᱛᱩᱞᱟᱹ ᱢᱟᱵᱞᱟᱭ ᱯᱮ, ᱢᱤᱫ ᱫᱷᱟᱣ ᱛᱚ ᱢᱤᱴᱤᱝ ᱯᱮ ᱡᱮ ᱜᱟᱞᱟᱛ ᱜᱤᱭᱟᱹᱧ ᱥᱮ ᱥᱟᱹᱦᱤ ᱜᱤᱭᱟᱹᱧ ᱢᱮᱱᱛᱮ᱾ ᱮᱱᱠᱷᱟᱱ ᱢᱤᱫ ᱫᱷᱟᱣ ᱦᱚᱸ ᱜᱟᱞᱢᱟᱨᱟᱣ ᱫᱚ ᱵᱟᱝ ᱠᱚ ᱫᱩᱲᱩᱵ ᱟᱠᱟᱫᱟ? ᱟᱹᱞᱤᱧ ᱵᱟᱠᱷᱨᱟ ᱫᱚ ᱢᱤᱫ ᱫᱷᱟᱣ ᱦᱚᱸ ᱵᱟᱠᱚ ᱫᱩᱲᱩᱵ ᱟᱠᱟᱱᱟ᱾ ᱟᱹᱞᱤᱧ ᱫᱚ ᱢᱤᱫ ᱮᱛᱚᱦᱚᱵ ᱛᱚᱨᱟ ᱠᱷᱚᱱ ᱜᱮ ᱢᱟᱹᱡᱷᱤ ᱵᱟᱵᱟ ᱦᱚᱸᱞᱤᱧ ᱞᱟᱹᱭ ᱟᱠᱟᱫᱮᱭᱟ, ᱪᱮ ᱡᱚᱜᱽ ᱢᱟᱹᱡᱷᱤ ᱚᱸᱰᱮᱱᱤᱡ ᱦᱚᱸᱞᱤᱧ ᱞᱟᱹᱭ ᱟᱠᱟᱫᱮᱭᱟ, ᱟᱨ ᱟᱞᱮ ᱚᱲᱟᱜ ᱦᱚᱲ ᱦᱚᱸᱞᱤᱧ ᱞᱟᱹᱭ ᱟᱠᱟᱫ ᱠᱚᱣᱟ, ᱡᱟᱱᱟᱢ ᱚᱲᱟᱜ ᱦᱚᱲ ᱱᱟᱦᱟᱜ᱾ ᱵᱟᱝ ᱞᱟᱹᱭ ᱠᱟᱛᱷᱟ ᱫᱚ ᱵᱟᱝᱟ, ᱡᱟᱦᱟᱱᱟᱜ ᱜᱮ ᱜᱷᱚᱴᱚᱱᱟ ᱜᱷᱚᱴᱟᱜ, ᱥᱟᱱᱟᱢᱟᱜ ᱞᱤᱧ ᱞᱟᱹᱭ ᱟᱠᱚᱣᱟ᱾ ᱮᱠᱟᱞ, ᱮᱠᱟᱞ, ᱮᱠᱟᱞ᱾ ᱮᱱᱠᱷᱟᱱ ᱱᱤᱛ ᱢᱩᱪᱟᱹᱫ ᱵᱮᱲᱟ ᱨᱮ ᱫᱤᱥᱚᱢ ᱦᱚᱲ ᱴᱷᱮᱱ ᱪᱮᱫ ᱵᱤᱱ ᱱᱮᱦᱚᱨᱚᱜᱼᱟ? ᱟᱹᱞᱤᱧ ᱫᱚ ᱱᱤᱭᱟᱹ ᱜᱮᱞᱤᱧ ᱱᱮᱦᱚᱨᱚᱜᱼᱟ ᱡᱮ ᱜᱚᱲᱚ ᱤᱢᱟᱹᱧ ᱯᱮ, ᱟᱨ ᱟᱥᱚᱜ ᱠᱟᱹᱱᱟᱹᱧ ᱡᱮ ᱜᱚᱲᱚ ᱯᱮ ᱤᱢᱟᱹᱧᱟ᱾ ᱚᱱᱟ ᱠᱷᱟᱹᱛᱤᱨ ᱛᱮ ᱛᱮᱦᱮᱧ ᱟᱯᱮ ᱴᱷᱮᱱ ᱟᱥᱟ ᱟᱨ ᱵᱷᱚᱨᱥᱟᱧ ᱫᱚᱦᱚ ᱟᱠᱟᱫᱼᱟ ᱡᱮ ᱵᱟᱠᱷᱟᱱ ᱫᱚ ᱢᱤᱫ ᱫᱤᱱ ᱦᱤᱞᱳᱜ ᱠᱩᱲᱤ ᱦᱚᱯᱚᱱ ᱟᱵᱚ ᱥᱟᱱᱛᱟᱲ ᱥᱚᱢᱟᱡᱽ ᱨᱮ ᱵᱟᱠᱚ ᱵᱤᱥᱣᱟᱥᱚᱜᱼᱟ᱾ ᱱᱤᱛᱚᱜ ᱡᱮ ᱤᱧᱟᱹᱜ ᱱᱩᱱᱟᱹᱜ ᱢᱟᱱᱮ ᱠᱚᱥᱴᱚ, ᱦᱟᱨᱠᱮᱛ ᱠᱚᱥᱴᱚ ᱠᱚ ᱤᱢᱟᱹᱧ ᱠᱟᱱ ᱨᱮᱦᱚᱸ, ᱟᱵᱚ ᱥᱟᱱᱛᱟᱲ ᱥᱚᱢᱟᱡᱽ ᱨᱮ ᱵᱤᱥᱣᱟᱥ ᱟᱨ ᱟᱥᱟᱧ ᱫᱚᱦᱚ ᱟᱠᱟᱫᱼᱟ ᱡᱮ ᱜᱚᱲᱚ ᱟᱨ ᱥᱟᱯᱳᱨᱴ ᱯᱮ ᱤᱢᱟᱹᱧᱟ ᱢᱮᱱᱛᱮ᱾ ᱚᱱᱟ ᱠᱷᱟᱹᱛᱤᱨ ᱛᱮ ᱟᱹᱰᱤ ᱦᱚᱲ ᱜᱮᱠᱚ ᱢᱮᱛᱟᱫᱤᱧᱟ ᱡᱮ ᱟᱵᱚ ᱥᱟᱱᱛᱟᱲ ᱥᱚᱢᱟᱡᱽ ᱨᱮᱫᱚ ᱱᱮᱭᱟᱭ ᱫᱚ ᱵᱟᱢ ᱧᱟᱢᱟ, ᱟᱢ ᱫᱚ ᱱᱤᱝᱠᱟᱹ ᱛᱮᱜᱮ ᱡᱤᱱᱫᱟᱹᱜᱤ ᱛᱟᱢ ᱵᱤᱛᱟᱹᱜᱼᱟ, ᱢᱮᱛᱟ ᱟᱠᱟᱫᱤᱧᱟ ᱠᱚ᱾ ᱟᱫᱚ ᱱᱚᱣᱟ ᱡᱤᱱᱤᱥ ᱟᱞᱚ ᱦᱩᱭᱩᱜ ᱢᱟ ᱠᱷᱟᱹᱛᱤᱨ ᱛᱮ ᱤᱧ ᱜᱚᱲᱚ ᱟᱨ ᱥᱟᱯᱳᱨᱴ ᱤᱧ ᱧᱟᱢ ᱠᱟᱱᱟ ᱟᱯᱮ ᱴᱷᱮᱱ ᱠᱷᱚᱱ᱾ ᱮᱠᱟᱞ, ᱡᱟᱦᱟᱸ ᱞᱮᱠᱟ ᱵᱚᱱ ᱟᱸᱡᱚᱢ ᱠᱮᱫᱟ ᱫᱤᱫᱤ, ᱱᱤᱛᱚᱜ ᱟᱵᱚᱱᱟᱜ ᱜᱚᱲᱚ ᱥᱚᱯᱚᱦᱚᱫ ᱫᱚᱢᱮ ᱛᱮᱫ ᱜᱮ ᱞᱟᱹᱠᱛᱤᱜ ᱠᱟᱱᱟ, ᱡᱟᱦᱟᱸ ᱫᱟᱨᱟᱭ ᱛᱮ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱵᱚᱱ ᱯᱟᱥᱱᱟᱣ ᱢᱟ᱾ ᱟᱨ ᱱᱚᱣᱟ ᱜᱤᱧ ᱱᱮᱦᱚᱨᱚᱜᱼᱟ, ᱡᱟᱦᱟᱸ ᱞᱮᱠᱟ ᱢᱟᱹᱡᱷᱤ ᱵᱟᱵᱟ ᱠᱚᱴᱷᱮᱱ ᱱᱚᱣᱟ ᱵᱷᱤᱰᱤᱭᱳ ᱯᱟᱥᱱᱟᱣ ᱛᱟᱵᱚᱱ ᱯᱮ, ᱡᱟᱦᱟᱸᱛᱮ ᱯᱟᱨᱵᱚᱛᱤ ᱫᱤᱫᱤ ᱛᱟᱹᱠᱤᱱ ᱟᱵᱚ ᱴᱷᱮᱱ ᱠᱷᱚᱱᱟᱜ ᱱᱩᱱᱟᱹᱜ ᱟᱥᱟ ᱠᱤᱱ ᱫᱚᱦᱚ ᱠᱟᱫᱟ, ᱚᱱᱟ ᱟᱥᱟ ᱟᱞᱚ ᱨᱟᱹᱯᱩᱫᱚᱜ ᱛᱟᱹᱠᱤᱱ ᱢᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾ ᱫᱤᱫᱤ, ᱟᱨᱦᱚᱸ ᱡᱩᱫᱤ ᱛᱟᱭᱚᱢ ᱫᱟᱨᱟᱢ ᱞᱟᱹᱠᱛᱤ ᱯᱟᱲᱟᱜᱼᱟ, ᱚᱵᱚᱥᱥᱳᱭ ᱤᱧ ᱦᱚᱦᱚᱣᱟᱢᱟᱹᱧ, ᱚᱱᱟ ᱥᱟᱶᱛᱮ ᱠᱚᱱᱴᱮᱠᱴ ᱨᱮ ᱚᱵᱚᱥᱥᱳᱭ ᱫᱤᱫᱤ ᱤᱧ ᱥᱟᱶ ᱛᱟᱦᱮᱱᱟᱢ ᱦᱟᱸᱜ᱾ ᱴᱷᱤᱠ ᱜᱮᱭᱟ᱾